ᱦᱟᱲᱟᱢ ᱪᱟᱵᱟᱭᱮᱱᱟ ᱞᱟᱝ, ᱵᱟᱹᱧ ᱧᱮᱞ ᱴᱷᱤᱠᱮᱫ ᱢᱮᱭᱟ᱾ ᱪᱤᱠᱟᱹᱭᱟᱞᱟᱝ ᱮᱱᱛᱮ ᱡᱟᱭᱡᱩᱜᱽ ᱫᱚ? ᱚᱠᱟᱨᱮ? ᱱᱚᱰᱮ ᱢᱮᱱᱟᱭᱟ᱾ ᱮᱲᱟ ᱵᱟᱢ ᱠᱮᱢᱨᱟ ᱞᱮ, ᱚᱪᱚᱜᱚᱜ ᱢᱮ᱾ ᱦᱚᱲᱟᱜ ᱵᱚᱱ ᱧᱮᱞ ᱠᱚᱣᱟ᱾ ᱦᱚᱲᱮᱢ ᱩᱫᱩᱜ ᱠᱚᱣᱟ᱾ ᱴᱟᱨᱜᱮᱴ ᱠᱮᱫᱮᱭᱟ ᱱᱤᱭᱟᱹ᱾ ᱴᱟᱨᱜᱮᱴ ᱠᱮᱫᱮᱭᱟ, ᱵᱟᱹᱵᱩ, ᱴᱟᱨᱜᱮᱴ ᱠᱮᱫᱮᱭᱟ᱾ ᱛᱷᱚᱲᱟ ᱜᱟᱱ ᱱᱟᱥᱮᱱᱟᱜ ᱡᱟᱹᱥᱛᱤ ᱞᱟᱭ᱾ ᱛᱤᱱᱟᱹᱜ ᱜᱮᱢ ᱠᱟᱱᱟ ᱦᱚᱲ ᱢᱟ? ᱛᱤᱱᱟᱹᱜ ᱱᱚᱢᱵᱚᱨ? ᱮᱦᱚᱵ ᱱᱚᱢᱵᱚᱨ ᱦᱳ᱾ ᱪᱮᱫ ᱥᱮᱫ ᱵᱚᱞᱚ ᱟᱠᱟᱱᱟ? ᱟᱹᱣᱨᱤ ᱛᱚ᱾ ᱦᱮᱱᱰᱵᱚᱞ᱾ ᱜᱟᱹᱲ ᱢᱟᱨᱟᱣ ᱠᱟᱜ ᱵᱟᱹᱪᱩᱜ ᱵᱟᱭ ᱛᱤᱭᱳᱜ ᱜᱮᱭᱟ᱾ ᱵᱟᱭ ᱦᱟᱛᱟᱣ ᱜᱮ, ᱟᱲᱟᱜ ᱜᱮᱭᱟ ᱠᱚ, ᱪᱟᱞᱟᱜ ᱠᱟᱱᱟ᱾ ᱢᱚᱡᱽ ᱜᱮ ᱦᱟᱱᱛᱮ ᱪᱟᱞᱟᱜ ᱠᱟᱱ ᱛᱟᱦᱮᱱᱟ, ᱠᱨᱚᱥᱚᱜ ᱠᱟᱱ ᱛᱟᱦᱮᱱᱟ᱾ ᱟᱫᱚ ᱵᱟᱲᱟᱭ ᱠᱟᱱ, ᱞᱮᱴ ᱞᱮᱱ ᱠᱷᱟᱱ ᱫᱚ ᱛᱟᱣ ᱞᱟᱜᱟᱭ ᱜᱮᱭᱟ᱾ ᱢᱤᱫ ᱦᱚᱲᱮ ᱵᱟᱧᱪᱟᱣ ᱠᱟᱱᱟ, ᱵᱟᱭ ᱥᱟᱭᱤᱰ ᱪᱟᱵᱟ᱾ ᱰᱚᱵᱚᱞ ᱯᱞᱮᱭᱟᱨ ᱜᱮ᱾ ᱚᱠᱚᱭ ᱮᱢᱟ ᱫᱮᱭᱟ? ᱟᱫᱚ ᱛᱷᱚᱲᱟ ᱠᱚ ᱪᱟᱞᱟᱜᱼᱟ᱾ ᱦᱚᱲ ᱫᱚ ᱡᱟ, ᱡᱟ, ᱢᱟᱨ᱾ ᱦᱟᱭ᱾ ᱦᱮᱸ, ᱜᱳᱞ ᱜᱮ ᱮᱱ ᱛᱚ ᱭᱟ᱾ ᱦᱮᱸ, ᱚᱠᱚᱭ ᱭᱟ ᱛᱚ ᱠᱨᱚᱥ ᱜᱮ ᱛᱟᱦᱮᱸ᱾ ᱱᱚᱰᱮ ᱠᱷᱚᱡ ᱴᱷᱤᱠ ᱧᱮᱞ ᱧᱟᱢ ᱢᱮ ᱥᱮ᱾ ᱟᱨ ᱛᱷᱚᱲᱟ ᱜᱟᱱ ᱦᱮᱸ, ᱵᱚᱞᱚ᱾ ᱦᱟᱱᱟ ᱵᱚᱞ ᱫᱚ ᱵᱟᱝ, ᱱᱚᱜᱼᱚ ᱱᱤᱭᱟᱹ ᱜᱮᱯ ᱨᱮᱦᱚᱸ ᱫᱟᱞ ᱠᱤᱱ ᱫᱟᱹᱲ ᱵᱚᱞᱚ᱾ ᱦᱮᱸ, ᱚᱱᱟ ᱜᱮ ᱨᱚᱲ ᱫᱟ, ᱤᱭᱟᱹ ᱠᱨᱚᱥ ᱠᱮ᱾ ᱟᱨᱟᱢ ᱢᱤᱫ ᱨᱤᱥᱤᱵᱷ ᱠᱮᱫ ᱛᱟᱢᱟ᱾ ᱟᱫᱚ ᱩᱱᱤ ᱯᱩᱨᱟᱹ ᱦᱮᱡ ᱮᱱᱟ, ᱯᱩᱨᱟᱹ ᱢᱤᱫᱴᱟᱝ ᱢᱟ ᱚᱱᱟ ᱚᱯᱷᱥᱟᱭᱤᱰ᱾ ᱯᱷᱳᱱ ᱫᱮᱥᱮ᱾ ᱥᱟᱭᱤᱰ ᱛᱮ ᱠᱟᱴᱟᱣ ᱪᱟᱵᱟ ᱠᱮᱫᱟ᱾ ᱯᱷᱳᱱ ᱫᱮᱥᱮ᱾ ᱫᱮᱱ ᱥᱮ᱾ ᱵᱚᱛᱚᱨ ᱛᱮ ᱵᱟᱭ ᱥᱮᱱ ᱞᱮᱱᱟ᱾ ᱢᱤᱫ ᱡᱚᱱ ᱡᱟᱸᱜᱟ ᱡᱟᱦᱟᱸ ᱴᱷᱮᱡ ᱫᱚᱦᱚᱭ ᱛᱟᱢᱟ, ᱚᱸᱰᱮ ᱯᱩᱨᱟᱹ ᱠᱚ ᱜᱩᱜᱽᱲᱤ ᱩᱛᱟᱹᱨᱚᱜ ᱠᱟᱱᱟ᱾ ᱦᱟᱭᱤᱴ ᱧᱮᱞ ᱛᱮᱠᱚ ᱤᱭᱟᱹᱜ ᱠᱟᱱᱟ ᱥᱮ᱾ ᱡᱟᱦᱟᱸ ᱞᱮᱠᱟ ᱯᱞᱮᱭᱟᱨ ᱧᱮᱞ ᱛᱮᱜᱮ ᱠᱚ ᱵᱚᱛᱚᱨᱚᱜᱼᱟ᱾ ᱜᱟᱛᱮ ᱫᱚ ᱚᱱᱠᱟ ᱫᱚ ᱜᱟᱛᱮ ᱫᱚ ᱵᱟᱭ ᱜᱟᱛᱮᱜᱼᱟ᱾ ᱢᱤᱫ ᱵᱟᱨ ᱦᱚᱲᱟᱜ ᱥᱠᱤᱞ ᱢᱚᱡᱽ ᱦᱮᱱᱟᱜ ᱛᱟᱠᱚᱣᱟ᱾ ᱚᱱᱟ ᱠᱚᱫᱚ ᱵᱟᱨᱭᱟ ᱜᱮ᱾ ᱟᱨ ᱜᱟᱛᱮ ᱠᱟᱱᱟ ᱧᱮᱞ ᱞᱮᱫ ᱠᱚᱣᱟ ᱱᱤᱭᱟᱹ ᱫᱚ᱾ ᱡᱚᱢ ᱵᱟᱭᱟᱨ ᱠᱟᱛᱮ ᱵᱮᱱ ᱦᱤᱡᱩᱜ ᱠᱟᱱᱟ᱾ ᱢᱟ, ᱚᱱᱛᱮ ᱥᱚᱜᱮ ᱦᱚᱪᱚᱭ ᱥᱮ᱾ ᱥᱚᱜᱮ ᱫᱚ ᱥᱩᱠᱨᱤ ᱡᱤᱞ ᱫᱚᱦᱚ ᱞᱟᱦᱟᱭ ᱵᱮᱱ᱾ ᱟᱪᱪᱷᱟ, ᱴᱷᱤᱠ ᱜᱮᱭᱟ, ᱛᱤᱦᱤᱧ ᱥᱩᱠᱨᱤ ᱡᱤᱞ ᱞᱮ ᱮᱢᱟ, ᱜᱟᱯᱟ ᱠᱷᱚᱱ ᱟᱯᱮ ᱞᱮ ᱠᱚᱭ ᱯᱮᱭᱟ᱾ ᱟᱪᱪᱷᱟ, ᱩᱱᱟᱹᱜ ᱵᱮᱱ ᱫᱟᱞᱟᱞ ᱞᱮᱭᱟ? ᱦᱟᱱᱛᱮ ᱥᱚᱜᱮ ᱢᱮᱥᱮ, ᱦᱟᱱᱛᱮ ᱧᱚᱜᱚᱜ ᱢᱮ, ᱦᱟᱱᱛᱮ ᱱᱟᱛᱮ ᱢᱮ᱾ ᱦᱟᱱᱛᱮ ᱪᱟᱞᱟᱜ ᱢᱮ, ᱦᱟᱱᱛᱮ ᱪᱟᱞᱟᱜ ᱢᱮ᱾ ᱦᱮᱸ, ᱢᱮ᱾ ᱦᱮᱸ, ᱢᱮ, ᱚᱱᱟ ᱫᱚ᱾ ᱦᱮᱸ, ᱢᱟ, ᱫᱚ ᱢᱮ᱾ ᱪᱮᱫ ᱠᱚᱫᱚ ᱵᱚᱭ ᱛᱟᱢ ᱪᱟᱯᱟᱜ ᱠᱟᱱᱟ, ᱪᱮᱫ? ᱞᱟᱦᱟ ᱥᱮᱫ ᱤᱫᱤ᱾ ᱰᱤᱜᱽᱨᱤ ᱫᱚ ᱚᱠᱟ ᱠᱷᱚᱱ ᱪᱤᱠᱟᱹᱭᱟ? ᱢᱩᱠᱮᱥ ᱫᱟᱫᱟ ᱠᱷᱚᱱ ᱠᱮᱢᱮᱨᱟ ᱛᱟᱞᱟ ᱛᱟᱞᱟ ᱠᱷᱚᱱ᱾ ᱵᱷᱟᱜᱮ᱾ ᱚᱸᱰᱮ ᱜᱮ ᱦᱟᱛᱟᱣ ᱜᱟᱯᱟ ᱦᱚᱸ᱾ ᱠᱷᱟᱹᱞᱤ ᱜᱮᱭᱟ ᱯᱷᱤᱨ ᱚᱸᱰᱮ, ᱵᱟᱝ? ᱞᱟᱦᱟ ᱨᱮ ᱫᱩᱲᱩᱵ ᱢᱮ, ᱵᱟᱝ᱾ ᱞᱟᱦᱟ ᱨᱮᱢᱟ ᱤᱧ ᱦᱮᱡ ᱛᱮᱜᱮ᱾ ᱟᱢ ᱠᱷᱚᱱ ᱞᱟᱦᱟ ᱨᱮᱢᱟ ᱤᱧ ᱦᱮᱡ ᱛᱮᱜᱮ᱾ ᱞᱟᱦᱟ᱾ ᱡᱟᱦᱟᱸ ᱥᱮᱫ ᱠᱞᱤᱭᱟᱨ ᱮ ᱧᱮᱞᱚᱜ ᱠᱟᱱᱟ ᱠᱤ ᱵᱚᱞᱮ ᱢᱟᱱᱮ ᱥᱞᱟᱭᱤᱰ ᱯᱷᱞᱟᱭᱤᱰ ᱵᱟᱭ ᱪᱟᱞᱟᱣᱟ᱾ ᱦᱩᱰᱤᱧ ᱜᱮ ᱛᱟᱭ᱾ ᱵᱚᱞ ᱥᱟᱶᱛᱮ ᱟᱢ ᱦᱚᱸ ᱵᱚᱞᱮ ᱪᱟᱞᱟᱜᱼᱟ, ᱟᱢᱮᱢ ᱵᱟᱹᱡᱤ᱾ 85 ᱠᱤᱞᱳ ᱣᱮᱴ ᱢᱮᱱᱟᱜ ᱛᱟᱭᱟ ᱦᱳ᱾ ᱰᱷᱮᱨ ᱦᱮᱱᱟᱜ ᱛᱟᱭᱟ᱾ ᱞᱟᱜᱽᱵᱷᱟᱜᱽ ᱢᱮᱱᱟᱭᱟ᱾ 85 ᱢᱮᱱᱫᱚ ᱵᱮᱥᱤ ᱜᱮ ᱢᱮᱱᱟᱭᱟ᱾ ᱚᱠᱟ ᱞᱮᱠᱟ ᱤᱧ ᱪᱟᱞᱟᱣ ᱫᱟ? ᱚᱱᱠᱟ ᱫᱚ ᱵᱚᱞ ᱫᱚ ᱵᱟᱭ ᱵᱩᱡᱷᱟᱹᱣ ᱵᱟᱲᱟ, ᱵᱟᱭ ᱪᱟᱞᱟᱣ ᱵᱟᱲᱟ᱾ ᱡᱟᱦᱟᱸ ᱫᱚ ᱧᱮᱞᱚᱜ ᱠᱟᱱᱟ, ᱚᱠᱚᱭ ᱢᱮᱱᱟᱜ ᱵᱚᱞᱮ ᱩᱱᱤ ᱵᱚᱰᱤ? ᱟᱫᱚ ᱵᱷᱚᱨᱛᱤ ᱢᱮᱱᱟᱜ ᱛᱟᱭ ᱜᱮᱭᱟ᱾ 2 ᱞᱟᱠᱷ ᱞᱮᱠᱟ ᱯᱞᱮᱭᱟᱨ ᱫᱚ ᱵᱟᱠᱚ ᱦᱤᱡᱩᱜᱼᱟ᱾ 2 ᱞᱟᱠᱷ ᱞᱮᱠᱟ ᱯᱞᱮᱭᱟᱨ ᱫᱚ ᱵᱟᱠᱚ ᱦᱤᱡᱩᱜᱼᱟ᱾ ᱧᱮᱞ ᱢᱮ, ᱢᱤᱫᱴᱮᱡ ᱴᱩᱨᱱᱟᱢᱮᱱᱴ ᱡᱚᱛᱚ ᱯᱞᱮᱭᱟᱨ ᱠᱚ ᱥᱮᱴᱮᱨ ᱪᱟᱵᱟ ᱟᱠᱟᱱᱟ᱾ ᱛᱤᱱᱟᱹᱜ ᱚᱠᱟᱨᱮ ᱥᱮᱴᱮᱨ ᱦᱩᱭᱩᱜᱼᱟ, ᱚᱠᱟᱨᱮ ᱧᱟᱢᱚᱜᱼᱟ? ᱴᱩᱨᱱᱟᱢᱮᱱᱴ ᱜᱮ ᱜᱚᱴᱟ ᱦᱩᱭᱩᱜ ᱠᱟᱱᱟ᱾ ᱦᱮᱸ, ᱚᱱᱟ ᱜᱮ ᱛᱚ᱾ ᱠᱟᱫᱮᱭᱟᱢ? ᱦᱤᱡᱩᱜ ᱢᱮ ᱱᱚᱰᱮ᱾ ᱴᱷᱤᱠ ᱵᱟᱹᱧ ᱟᱹᱭᱠᱟᱹᱣ ᱫᱟ, ᱵᱩᱡᱷᱟᱹᱣ᱾ ᱚᱱᱛᱮ ᱦᱤᱡᱩᱜ, ᱚᱱᱛᱮ ᱵᱷᱤᱲ ᱜᱮᱭᱟ, ᱚᱱᱛᱮ ᱦᱤᱡᱩᱜ᱾ ᱟᱫᱚ ᱠᱚ ᱫᱟᱹᱲᱮᱜᱼᱟ᱾ ᱵᱚᱞ ᱵᱟᱝ ᱠᱚ ᱞᱚᱝ ᱯᱟᱥ ᱦᱩᱭᱩᱜᱼᱟ ᱢᱚᱱᱮᱭᱮᱫᱟ᱾ ᱛᱟᱨᱯᱚᱨᱮ ᱟᱴ ᱨᱮ ᱫᱩᱲᱩᱵ ᱮᱱ ᱪᱮᱫ ᱜᱳᱞ ᱠᱮᱫ? ᱢᱚᱡᱟ ᱵᱟᱭ ᱟᱹᱭᱠᱟᱹᱣ ᱫᱚ ᱯᱩᱨᱟᱹ᱾ ᱮᱴᱟᱜ ᱫᱚ ᱡᱤᱱᱤᱥ ᱫᱚ᱾ ᱮᱠᱮ, ᱮᱠᱮ᱾ ᱜᱳᱞ ᱦᱟᱸᱜ ᱱᱤᱛᱚᱝ ᱤᱧ ᱥᱮᱫ᱾ ᱢᱤᱫ ᱱᱟᱠᱷᱟ ᱨᱮᱠᱚ ᱫᱷᱩᱢᱟ, ᱢᱤᱫ ᱱᱟᱠᱷᱟ ᱨᱮᱠᱚ ᱡᱳᱨᱟ᱾ ᱩᱱᱤ ᱫᱟᱜ ᱠᱷᱟᱡ ᱵᱟᱝ᱾ ᱫᱚᱦᱚᱭ ᱢᱮ ᱮᱠᱫᱚᱢ ᱞᱮᱵᱮᱞ ᱨᱮ᱾ ᱵᱷᱤᱛᱨᱤ ᱨᱮ ᱫᱚᱦᱚᱭ ᱢᱮ᱾ ᱥᱮᱠᱮᱱᱰ ᱨᱮ ᱫᱚᱦᱚᱭ ᱢᱮ, ᱯᱷᱟᱥᱴ ᱨᱮᱫᱚ ᱵᱷᱩᱞ ᱵᱟᱭ ᱦᱩᱭᱩᱜ ᱠᱟᱱ ᱛᱟᱭᱟ᱾ ᱯᱷᱟᱥᱴ ᱨᱮ ᱠᱤᱯᱟᱨ ᱜᱮ ᱦᱤᱡᱩᱜ ᱠᱟᱱᱟ᱾ ᱚᱸᱰᱮ ᱵᱟᱭ ᱦᱮᱰ